ᱥᱟᱹᱜᱩᱱ ᱥᱮᱛᱟᱜ ᱡᱚᱛᱚ ᱠᱚᱜᱮ ᱡᱚᱦᱟᱨ᱾ ᱛᱮᱦᱮᱧ ᱫᱚ ᱥᱮᱛᱟᱜ ᱥᱮᱛᱟᱜ ᱵᱞᱚᱜ ᱤᱧ ᱥᱴᱟᱨᱴ ᱫᱟ᱾ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱱᱟᱯᱟᱭ ᱜᱮ ᱢᱮᱱᱟᱜ ᱯᱮᱭᱟ᱾ ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ᱾ ᱵᱮᱴᱟ ᱫᱚ ᱡᱟᱹᱯᱤᱫ ᱟᱠᱟᱫ ᱜᱮᱭᱟᱭ, ᱧᱮᱞ ᱧᱟᱢᱚᱜ ᱠᱟᱱᱟᱭ᱾ ᱟᱨ ᱢᱚᱢᱚ ᱮᱥᱮᱫ ᱟᱠᱟᱫᱮᱭᱟᱭ᱾ ᱱᱚᱰᱮ ᱟᱡ ᱢᱚᱢᱚ ᱜᱤᱛᱤᱡ ᱠᱟᱱᱟᱭ᱾ ᱪᱮᱫ ᱞᱮᱠᱟ ᱡᱟᱹᱯᱤᱫ ᱠᱮᱫᱟᱭ, ᱟᱡ ᱢᱟᱢᱟ ᱥᱮ ᱠᱚᱭᱚᱜ ᱠᱟᱛᱮ ᱡᱟᱹᱯᱤᱫ ᱠᱮᱫᱟᱭ᱾ ᱪᱮᱫ? ᱦᱳᱭ᱾ ᱱᱤᱛᱚᱜ ᱫᱚ ᱥᱮᱛᱟᱜ ᱠᱟᱱᱟ, ᱯᱨᱟᱭ ᱵᱟᱡᱟᱜᱚᱜ ᱠᱟᱱ ᱜᱮᱭᱟ ᱴᱟᱭᱤᱢ᱾ ᱛᱚ ᱦᱚᱸᱜᱼᱚ ᱱᱚᱰᱮ ᱢᱮᱱᱟᱜᱼᱟ ᱞᱩᱜᱽᱲᱤ ᱠᱚ ᱛᱟᱥᱮ ᱦᱩᱭᱩᱜᱼᱟ, ᱥᱤᱛᱩᱝ ᱫᱟᱭ᱾ ᱪᱚᱞᱚ ᱛᱚᱵᱮ ᱵᱚᱱ ᱛᱟᱥᱮ ᱞᱮᱜᱮ᱾ ᱯᱷᱟᱭᱱᱟᱞᱤ ᱞᱩᱜᱽᱲᱤ ᱦᱟᱛᱟᱣ ᱠᱟᱛᱮ ᱤᱧ ᱪᱟᱞᱟᱜ ᱠᱟᱱᱟ᱾ ᱧᱮᱞ ᱫᱟᱲᱮᱭᱟᱹᱧ ᱠᱟᱱᱟ ᱯᱮ᱾ ᱪᱷᱟᱫᱽ ᱫᱮᱡ ᱛᱮᱜᱮᱧ ᱞᱟᱸᱜᱟᱭᱮᱱᱟ᱾ ᱧᱮᱞ ᱫᱟᱯᱮ? ᱱᱚᱰᱮᱧ ᱫᱚᱦᱚ ᱠᱮᱜᱼᱟ, ᱱᱚᱰᱮᱧ ᱜᱟᱫᱟ ᱟᱠᱟᱫᱟ᱾ ᱢᱤᱫᱴᱮᱡ ᱢᱤᱫᱴᱮᱡ ᱤᱧ ᱛᱟᱥᱮ ᱡᱟᱣᱨᱟᱭᱟ, ᱛᱟᱥᱮ ᱞᱟᱹᱜᱤᱫ᱾ ᱛᱟᱥᱮ ᱞᱮᱜᱮ ᱵᱚᱱ, ᱛᱟᱨᱯᱚᱨᱮ ᱵᱚᱱ ᱧᱟᱯᱟᱢ ᱠᱟᱱᱟ᱾ ᱤᱧᱟᱹᱜ ᱦᱩᱲᱩ ᱛᱚ, ᱦᱩᱲᱩ ᱪᱮᱫ ᱠᱚᱪᱚᱧ ᱞᱟᱹᱭᱮᱜᱼᱟ, ᱪᱮᱫ ᱠᱚᱪᱚᱧ ᱞᱟᱹᱭ ᱠᱮᱜᱼᱟ᱾ ᱡᱮᱴᱷᱤ ᱢᱟ ᱦᱮᱡ ᱠᱟᱱᱟᱭ, ᱚᱱᱮ ᱪᱮᱫ ᱡᱮᱴᱷᱤ ᱢᱟ ᱧᱮᱞᱛᱮ ᱦᱩᱲᱩ ᱛᱟᱥᱮᱧ ᱞᱟᱹᱭᱟ ᱢᱮᱱᱛᱮ᱾ ᱤᱧᱟᱹᱜ ᱛᱟᱥᱮ ᱠᱚᱢᱯᱞᱤᱴ ᱮᱱᱟ, ᱞᱩᱜᱽᱲᱤ ᱠᱚ ᱱᱚᱛᱮᱧ ᱛᱟᱥᱮ ᱠᱟᱫᱟ, ᱟᱨ ᱚᱱᱛᱮ ᱵᱮᱴᱟ ᱠᱚᱜᱮᱧ ᱛᱟᱥᱮ ᱠᱟᱫᱟ᱾ ᱪᱚᱞᱚ ᱛᱚᱵᱮ ᱞᱟᱛᱟᱨ ᱵᱚᱱ ᱥᱮᱱ ᱞᱮᱱ ᱜᱮ᱾ ᱟᱨ ᱚᱱᱛᱮ ᱨᱮ ᱤᱧ ᱟᱭᱳ ᱴᱷᱟᱜ ᱴᱷᱚᱜ ᱮᱫᱟᱭ᱾ ᱧᱮᱞ ᱧᱟᱢᱮ ᱠᱟᱱᱟ ᱯᱮ? ᱦᱟᱹᱱᱤ ᱦᱟᱱᱛᱮ ᱨᱮ ᱴᱷᱟᱜ ᱴᱷᱚᱜ ᱮᱫᱟ᱾ ᱵᱮᱠ ᱠᱮᱢᱮᱨᱟ ᱛᱤᱧ ᱫᱮᱠᱷᱟᱣ ᱟᱯᱮ ᱠᱟᱱᱟ᱾ ᱥᱟᱦᱟᱱ ᱢᱟᱜ ᱪᱷᱩᱴᱟᱹᱣ ᱠᱟᱱᱟ ᱤᱧ ᱟᱭᱳ ᱞᱟᱛᱟᱨ ᱨᱮ᱾ ᱟᱨ ᱦᱚᱸᱜᱼᱚ ᱱᱟᱴᱟᱜ ᱡᱮᱴᱷᱟ ᱵᱟ ᱛᱟᱠᱚᱣᱟᱜ ᱚᱲᱟᱜ, ᱥᱚᱨᱠᱟᱨᱤ ᱚᱲᱟᱜ᱾ ᱟᱨ ᱛᱤᱥ ᱠᱚ ᱰᱷᱟᱹᱞᱟᱹᱭᱫᱟ? ᱯᱚᱭᱥᱟ ᱵᱟᱝᱠᱷᱟᱱ ᱮᱢ ᱰᱷᱟᱹᱞᱟᱹᱭᱟ? ᱯᱚᱭᱥᱟ ᱜᱮ ᱵᱟᱹᱪᱩᱜᱼᱟ, ᱟᱨ ᱯᱚᱭᱥᱟ ᱵᱟᱝ ᱡᱩᱴᱩᱡᱚᱜ ᱠᱷᱟᱱ ᱢᱟ ᱰᱷᱟᱹᱞᱟᱹᱭ ᱜᱮ ᱵᱟᱭ ᱜᱟᱱᱚᱜᱼᱟ᱾ ᱟᱨ ᱢᱤᱫᱴᱮᱡ ᱡᱤᱱᱤᱥ, ᱦᱮᱸ, ᱛᱮᱦᱮᱧ ᱫᱟᱜ ᱫᱩᱞᱟᱜ ᱦᱩᱭᱩᱜᱼᱟ᱾ ᱱᱚᱰᱮ ᱢᱟᱹᱨᱤᱪ ᱫᱟᱨᱮ ᱵᱟᱧᱪᱟᱣ ᱠᱚᱨᱟ ᱢᱮᱱᱟᱜ ᱛᱤᱧᱟᱹ᱾ ᱱᱚᱰᱮ ᱵᱟᱲᱟᱭᱟᱯᱮ, ᱤᱭᱟᱹᱧ ᱨᱚᱦᱚᱭ ᱞᱮᱫ ᱛᱟᱦᱮᱸᱜᱼᱟ, ᱪᱮᱫ ᱞᱟᱹᱭᱟ ᱠᱚ, ᱠᱟᱞᱞᱟ᱾ ᱠᱟᱞᱞᱟ ᱮᱠᱷᱚᱱ ᱯᱚᱨᱡᱚᱱᱛᱚ ᱟᱹᱣᱨᱤ ᱱᱟᱹᱲᱤᱜᱼᱟ᱾ ᱨᱚᱦᱚᱭ ᱞᱮᱫ ᱛᱟᱦᱮᱸᱜᱼᱟ, ᱵᱟᱝ ᱱᱟᱹᱲᱤ ᱠᱟᱱ ᱛᱤᱧᱟᱹ᱾ ᱛᱟᱦᱮᱸ ᱦᱚᱪᱚᱱ᱾ ᱪᱚᱞᱚ ᱛᱚᱵᱮ ᱪᱟᱞᱟᱣ ᱞᱮᱱ ᱜᱮᱵᱚᱱ, ᱟᱨ ᱵᱟᱫ ᱵᱟᱹᱠᱤ ᱠᱟᱹᱢᱤ ᱠᱚ ᱠᱟᱹᱢᱤ ᱦᱩᱭᱩᱜᱼᱟ᱾ ᱢᱟᱱᱛᱮ ᱨᱮ ᱥᱟᱦᱟᱱ ᱢᱟᱜ ᱫᱮ, ᱡᱚᱜ ᱜᱤᱰᱤ ᱦᱩᱭᱩᱜᱼᱟ, ᱚᱲᱟᱜ ᱠᱚ ᱡᱚᱜ ᱥᱟᱯᱷᱟ ᱦᱩᱭ ᱞᱮᱱ ᱜᱮ, ᱛᱟᱨᱯᱚᱨᱮ ᱵᱚᱱ ᱦᱤᱡᱩᱜ ᱠᱟᱱᱟ᱾ ᱵᱟᱭ ᱵᱟᱭ᱾ ᱚᱲᱟᱜ ᱠᱚᱢᱯᱞᱤᱴ ᱮᱱᱟ ᱡᱚᱜ᱾ ᱤᱧᱟᱹᱜ ᱛᱤᱨᱮ ᱡᱚᱱᱚᱜ ᱢᱮᱱᱟᱜᱼᱟ᱾ ᱟᱯᱚ ᱫᱚᱠᱟᱱ ᱚᱲᱟᱜ ᱤᱧ ᱡᱚᱜᱟ᱾ ᱟᱹᱰᱤ ᱫᱤᱱ ᱯᱚᱨᱮ ᱤᱧᱟᱹᱜ ᱫᱚᱠᱟᱱᱤᱧ ᱫᱮᱠᱷᱟᱣ ᱟᱯᱮ ᱠᱟᱱᱟ᱾ ᱠᱟᱱ ᱛᱤᱧ, ᱦᱮᱸ, ᱨᱟᱠᱷᱤ ᱟᱹᱜᱩ ᱦᱩᱭ ᱠᱟᱱᱟ, ᱠᱚᱢ ᱫᱟᱢᱤᱭᱟᱜ ᱨᱟᱠᱷᱤ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱦᱚᱞᱟᱱᱚᱜ ᱱᱚᱜᱼᱚ ᱱᱚᱣᱟ ᱠᱚᱧ ᱟᱹᱜᱩ ᱠᱟᱫᱟ᱾ ᱫᱷᱟᱨ ᱦᱟᱛᱟᱣ, ᱦᱚᱲ ᱴᱷᱮᱱ ᱯᱩᱭᱥᱟᱹ ᱩᱫᱷᱟᱹᱨ ᱦᱟᱛᱟᱣ ᱠᱟᱛᱮ᱾ ᱛᱮ, ᱟᱨ ᱱᱚᱣᱟ ᱠᱚ ᱧᱮᱞ ᱯᱮ ᱪᱮᱫ ᱞᱮᱠᱟ ᱪᱷᱤᱢ ᱪᱷᱟᱹᱛᱩᱨ ᱢᱮᱱᱟᱜᱼᱟ᱾ बस, फाइनली मेरा छोटा सा दुकान का ᱥᱟᱯ ᱥᱟᱯᱷᱟᱭ ᱦᱩᱭᱮᱱ ᱛᱤᱧᱟ᱾ ᱱᱚᱛᱮ ᱫᱚ ᱡᱟᱱᱞᱟ᱾ ᱱᱚᱣᱟ ᱫᱚᱠᱟᱱ ᱢᱮᱱᱟᱜ ᱛᱮ ᱠᱳᱱᱳ ᱨᱚᱠᱚᱢ ᱦᱟᱴ ᱵᱟᱡᱟᱨ ᱦᱩᱭᱩᱜ ᱠᱟᱱᱟ, ᱠᱳᱱᱳ ᱨᱚᱠᱚᱢ ᱪᱟᱞᱟᱜ ᱠᱟᱱᱟ᱾ ᱮᱱᱛᱮ ᱨᱮᱦᱚᱸ ᱢᱮᱛᱟ ᱯᱮ, ᱯᱞᱤᱡ ᱯᱞᱤᱡ ᱥᱟᱯᱳᱨᱴᱤᱧ ᱯᱮ᱾ ᱱᱚᱣᱟ ᱫᱚᱠᱟᱱ ᱛᱮᱢᱟ ᱤᱧᱟᱹᱜ ᱥᱚᱯᱱᱚ ᱵᱟᱝ ᱯᱩᱨᱚᱱᱚᱜᱼᱟ᱾ ᱟᱨ ᱤᱧ ᱠᱚᱨᱟᱣ ᱦᱚᱸ ᱪᱮᱫ ᱤᱧ ᱫᱟᱲᱮᱭᱟᱜᱼᱟ ᱱᱤᱛᱚᱜ ᱫᱚ, ᱡᱮᱦᱮᱛᱩ ᱵᱮᱥᱤ ᱦᱚᱸ ᱵᱟᱹᱧ ᱯᱟᱲᱦᱟᱣ ᱠᱟᱱᱟ, ᱠᱚᱢ ᱜᱤᱧ ᱯᱟᱲᱦᱟᱣ ᱠᱟᱱᱟ᱾ ᱟᱨ ᱱᱚᱛᱮ ᱡᱷᱟᱲᱠᱷᱚᱸᱰ ᱨᱮ ᱚᱱᱟ ᱪᱤᱠᱟᱹᱧ ᱢᱮᱛᱟ ᱯᱮ ᱠᱟᱱᱟ, ᱯᱞᱤᱡᱽ ᱯᱞᱤᱡᱽ ᱥᱟᱯᱳᱨᱴᱤᱧ ᱯᱮ ᱡᱚᱛᱚ ᱦᱚᱲ ᱛᱮ, ᱟᱯᱮᱭᱟᱜ ᱫᱟᱭᱟ ᱛᱮ᱾ ᱧᱮᱞ ᱯᱮ, ᱢᱤᱫᱴᱮᱱ ᱠᱟᱛᱷᱟ ᱫᱚ ᱡᱮᱢᱚᱱ ᱪᱮᱫ ᱞᱮᱠᱟ ᱡᱷᱚᱛᱚ ᱦᱚᱲ ᱡᱷᱚᱛᱚ ᱜᱟᱛᱮ ᱠᱟᱛᱮ ᱜᱮ ᱢᱟᱨᱟᱝ ᱦᱩᱭᱩᱜᱼᱟ᱾ ᱮᱠᱞᱟ ᱛᱮᱫᱚ ᱵᱟᱢ ᱢᱟᱨᱟᱝᱚᱜᱼᱟ ᱟᱨ ᱮᱠᱞᱟ ᱛᱮᱫᱚ ᱡᱟᱦᱟᱱᱟᱜ ᱵᱟᱢ ᱪᱤᱠᱟᱹ ᱫᱟᱲᱮᱭᱟᱜᱼᱟ᱾ ᱡᱚᱛᱚ ᱠᱚ ᱤᱫᱤ ᱠᱟᱛᱮ ᱜᱮ ᱢᱟᱨᱟᱝᱚᱜ ᱫᱚᱨᱠᱟᱨ, ᱠᱤᱱᱛᱩ ᱟᱯᱮᱭᱟᱜ ᱥᱟᱯᱳᱨᱴ ᱛᱟᱦᱮᱱ ᱠᱷᱟᱱ ᱚᱵᱚᱥᱥᱳᱭ ᱤᱧ ᱫᱟᱲᱮᱭᱟᱜ ᱜᱤᱭᱟᱹᱧ᱾ ᱤᱧᱟᱹᱜ ᱟᱥᱟ ᱵᱷᱚᱨᱥᱟ ᱢᱮᱱᱟᱜ ᱛᱤᱧᱟᱹ᱾ ᱟᱨ ᱱᱩᱭ ᱦᱮᱡ ᱠᱟᱛᱮ ᱱᱚᱰᱮ ᱛᱤᱸᱜᱩ ᱟᱠᱟᱱᱟᱭ, ᱛᱤᱸᱜᱩ ᱟᱠᱟᱱᱟᱭ᱾ ᱛᱤᱨᱮᱢ ᱪᱟᱞᱟᱜᱼᱟ ᱵᱮᱝᱠᱮ? ᱟᱨ ᱫᱟᱫᱟ ᱵᱟᱝ ᱦᱮᱡ ᱞᱮᱠᱷᱟᱱ? ᱯᱷᱳᱱ ᱟᱭᱟᱢ ᱛᱚᱵᱮ ᱛᱚ᱾ ᱩᱵ ᱜᱮᱫ ᱥᱮᱱ ᱠᱟᱱᱟ᱾ ᱴᱷᱤᱠ ᱜᱮᱭᱟ ᱛᱚᱵᱮ ᱵᱮᱴᱟ᱾ ᱪᱮᱫ? ᱥᱮᱨᱮᱧ ᱱᱟ ᱯᱷᱮᱨᱮᱧ ᱮᱫᱟᱭ᱾ ᱦᱟᱯᱮ᱾ ᱧᱩᱛ ᱨᱤᱧ ᱦᱮᱡ ᱮᱱᱟ᱾ ᱚᱲᱟᱜ ᱨᱮᱫᱚ ᱠᱮᱢᱮᱨᱟ ᱠᱳᱣᱟᱞᱤᱴᱤ ᱟᱹᱰᱤ ᱠᱷᱟᱨᱟᱯ᱾ ᱟᱨ ᱵᱮᱴᱟ ᱡᱟᱹᱯᱤᱫ ᱟᱠᱟᱫ ᱜᱮᱭᱟᱭ, ᱧᱮᱞ ᱫᱟᱲᱮᱭᱟᱭ ᱠᱟᱱᱟ ᱯᱮ᱾ ᱩᱱᱤᱜᱮ ᱱᱤᱛᱚᱜ ᱤᱧ ᱵᱮᱨᱮᱫ ᱮᱭᱟ ᱟᱨ ᱡᱚᱫ ᱯᱷᱟᱨᱪᱟᱭᱮᱭᱟᱹᱧ, ᱰᱨᱮᱥ ᱠᱚᱧ ᱪᱮᱧᱡᱽ ᱛᱟᱭᱟ᱾ ᱴᱷᱤᱠ ᱜᱮᱭᱟ ᱛᱚᱵᱮ, ᱧᱟᱯᱟᱢ ᱠᱟᱱᱟ ᱵᱚᱱ, ᱵᱟᱭ ᱵᱟᱭ᱾ ᱦᱟᱭ, ᱥᱟᱹᱜᱩᱱ ᱥᱤᱸᱜᱟᱹᱲ᱾ ᱪᱤᱠᱟᱹᱭ ᱫᱟᱯᱮ? ᱧᱩᱨᱩᱜ ᱠᱟᱹᱱᱟᱹᱧ ᱢᱟᱥᱮ ᱫᱩᱣᱟᱹᱨ᱾ ᱧᱮᱞ ᱠᱤᱱ ᱯᱮ, ᱪᱤᱠᱟᱹᱭ ᱫᱟᱠᱤᱱ, ᱱᱚᱜᱼᱚᱭ ᱜᱚᱞᱯᱷᱚᱭ ᱫᱟᱠᱤᱱ᱾ ᱩᱫᱽᱜᱟᱹᱨ ᱛᱤᱧ ᱞᱚᱦᱚᱫ ᱪᱟᱵᱟᱭᱮᱱᱟ᱾ ᱢᱟᱨᱮ ᱚᱲᱟᱜ ᱤᱧ ᱥᱮᱱ ᱞᱮᱱ ᱛᱟᱦᱮᱸᱜᱼᱟ ᱯᱤᱯᱷᱟᱹ ᱟᱹᱜᱩ᱾ ᱯᱤᱯᱷᱟᱹ ᱩᱛᱩ ᱦᱩᱭᱩᱜᱼᱟ ᱛᱮᱦᱮᱧ ᱫᱚ, ᱯᱤᱯᱷᱟᱹ ᱟᱨ ᱫᱟᱹᱞ᱾ ᱧᱮᱞ ᱫᱟᱯᱮ ᱛᱮᱦᱮᱧᱟᱜ ᱣᱮᱫᱟᱨ? ᱵᱟᱹᱴᱤ ᱛᱷᱟᱹᱨᱤ ᱠᱚ ᱢᱮᱱᱟᱜᱼᱟ, ᱚᱱᱟᱧ ᱜᱷᱟᱥᱟᱣ ᱞᱮᱜᱮ, ᱛᱟᱯᱚᱨᱮ ᱵᱚᱱ ᱧᱟᱯᱟᱢ ᱠᱟᱱᱟ᱾ ᱵᱟᱭ ᱵᱟᱭ᱾